ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱭᱟᱜ ᱯᱩᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱥᱟᱱᱟᱢ ᱞᱮᱠᱟᱱ ᱡᱤᱣᱤ ᱡᱟᱹᱛᱤ ᱜᱮ ᱚᱱᱮ ᱟᱯᱟᱱ ᱟᱹᱯᱤᱱ ᱥᱟᱶᱛᱟ ᱛᱟᱞᱟ ᱨᱮᱠᱚ ᱦᱟᱨᱟ ᱵᱩᱨᱩᱜᱼᱟ᱾ ᱟᱨ ᱚᱱᱟ ᱜᱮᱠᱚ ᱢᱮᱛᱟᱜ ᱠᱟᱱᱟ ᱢᱤᱢᱤᱫ ᱦᱟᱹᱴᱤᱧ ᱡᱤᱣᱤ ᱨᱮᱱᱟᱜ ᱡᱟᱹᱛ ᱫᱚ᱾ ᱡᱮᱞᱮᱠᱟ ᱢᱟᱱᱣᱟ ᱡᱟᱹᱛ, ᱪᱮᱬᱮ ᱪᱤᱯᱨᱩᱫ ᱡᱟᱹᱛ, ᱡᱤᱵᱽ ᱡᱤᱭᱟᱹᱞᱤ ᱡᱟᱹᱛ, ᱡᱤᱱᱛᱤ ᱯᱤᱯᱤᱲᱤ ᱡᱟᱹᱛ, ᱫᱟᱨᱮ ᱱᱟᱹᱲᱤ ᱡᱟᱹᱛ ᱮᱢᱟᱱᱟᱜ ᱠᱚ᱾ ᱩᱭᱦᱟᱹᱨ ᱛᱟᱦᱮᱱ ᱢᱟ, ᱥᱟᱱᱟᱢᱟᱜ ᱜᱮ ᱱᱚᱣᱟ ᱠᱚᱫᱚ ᱵᱟᱦᱟ ᱠᱷᱚᱱ ᱜᱮ ᱡᱚᱜᱼᱟ ᱥᱮ ᱡᱟᱱᱟᱢᱚᱜᱼᱟ᱾ ᱚᱱᱟ ᱛᱮᱠᱚ ᱞᱟᱹᱭ ᱟᱠᱟᱫᱟ, ᱡᱚ ᱨᱮᱭᱟᱜ ᱡᱷᱟᱲ ᱜᱮ ᱡᱟᱹᱛ᱾ ᱟᱨ ᱡᱟᱹᱛ ᱛᱟᱞᱟᱨᱮ ᱛᱮᱭᱟᱨ ᱢᱮᱱᱟᱜ ᱢᱤᱢᱤᱫ ᱱᱮᱭᱟᱢ ᱱᱮᱢᱟᱪᱟᱨ ᱛᱟᱞᱟᱛᱮ ᱦᱟᱨᱟ ᱵᱩᱨᱩᱜ ᱥᱮ ᱟᱯᱟᱥᱩᱞᱩᱜ ᱜᱮ ᱡᱟᱹᱛᱤ ᱥᱮ ᱫᱷᱚᱨᱚᱢ ᱫᱚ ᱠᱟᱱᱟ᱾ ᱟᱫᱚ ᱱᱤᱛᱚᱜ ᱫᱚ ᱚᱱᱮ ᱢᱟᱱᱣᱟ ᱡᱟᱹᱛᱤ ᱨᱮᱭᱟᱜ ᱠᱟᱦᱮᱫ ᱤᱫᱤ ᱠᱟᱛᱮᱫ ᱚᱱᱮ ᱩᱱᱠᱩᱣᱟᱜ ᱚᱱᱟ ᱡᱟᱱᱟᱢ ᱨᱮᱭᱟᱜ ᱵᱚᱸᱠ ᱧᱟᱢ ᱥᱟᱱᱟ ᱵᱚᱱ ᱠᱷᱟᱱ ᱟᱨᱦᱚᱸ ᱦᱟᱱᱮ ᱟᱹᱜᱤᱞ ᱥᱮᱫ ᱜᱮ ᱪᱟᱞᱟᱜ ᱫᱚ ᱦᱩᱭᱩᱜᱼᱟ᱾ ᱟᱨ ᱵᱟᱝ ᱨᱮᱫᱚ ᱟᱥᱚᱞ ᱫᱚ ᱱᱟᱦᱟᱜ ᱡᱟᱹᱱᱤᱡ ᱠᱷᱟᱱ ᱵᱟᱝ ᱥᱮᱴᱮᱡ ᱧᱟᱢᱚᱜᱼᱟ᱾ ᱟᱫᱚ ᱚᱱᱮ ᱥᱤᱨᱡᱚᱱ ᱵᱟᱠᱷᱨᱟᱛᱮ ᱛᱷᱩᱛᱤ ᱛᱮᱫ ᱫᱚ ᱱᱚᱜᱼᱚ ᱱᱚᱝᱠᱟ᱾ ᱫᱤᱥᱟᱹᱨᱮ ᱛᱟᱦᱮᱱ ᱢᱟ, ᱱᱤᱛᱚᱜ ᱦᱟᱹᱵᱤᱡ ᱱᱚᱰᱮ ᱡᱟᱦᱟᱸ ᱠᱚᱜᱮ ᱵᱚᱱ ᱧᱮᱞ ᱧᱟᱢᱮᱫ ᱠᱟᱱ, ᱚᱱᱟ ᱠᱚᱫᱚ ᱥᱟᱱᱟᱢᱟᱜ ᱜᱮ ᱚᱱᱮ ᱠᱮᱨᱢᱮ ᱠᱮᱨᱢᱮ ᱛᱮ ᱥᱤᱥᱤᱨᱡᱟᱹᱣᱤᱡ ᱩᱱᱤ ᱴᱷᱟᱹᱠᱩᱨᱟᱜ ᱜᱮ ᱥᱤᱨᱡᱚᱱᱟᱜ ᱠᱚ ᱠᱟᱱᱟ᱾ ᱩᱱᱤ ᱵᱮᱜᱚᱨ ᱥᱤᱨᱤᱡᱽ ᱨᱮᱭᱟᱜ ᱫᱟᱲᱮ ᱫᱚ ᱚᱠᱚᱭᱟᱜ ᱦᱚᱸ ᱵᱟᱹᱱᱩᱜ ᱟᱠᱟᱫᱟ᱾ ᱚᱠᱛᱚ ᱡᱟᱹᱱᱤᱡ ᱚᱱᱮ ᱟᱭᱟᱜ ᱫᱚᱲᱦᱚ ᱛᱮ ᱥᱤᱨᱡᱚᱱ ᱞᱮᱱ ᱥᱚᱨᱚᱜᱽ, ᱢᱚᱧᱪᱚ, ᱫᱷᱟᱹᱨᱛᱤ, ᱯᱟᱛᱟᱞ, ᱚᱱᱟ ᱠᱚ ᱥᱟᱹᱠᱷᱤ ᱥᱚᱵᱷᱟᱭ ᱞᱟᱹᱜᱤᱫ ᱛᱮ ᱩᱭᱦᱟᱹᱨ ᱵᱷᱟᱹᱵᱤᱛ ᱠᱟᱛᱮᱫ ᱟᱹᱰᱤ ᱞᱮᱠᱟᱱᱟᱜ ᱠᱚ ᱥᱤᱨᱡᱚᱱ ᱠᱟᱛᱮᱫ ᱩᱱᱤ ᱫᱚ ᱚᱱᱟ ᱠᱚᱨᱮ ᱩᱱᱨᱮ ᱡᱤᱣᱤᱭ ᱫᱟᱱ ᱟᱫ ᱠᱚᱣᱟ᱾ ᱩᱭᱦᱟᱹᱨ ᱨᱮ ᱛᱟᱦᱮᱱ ᱢᱟ, ᱡᱟᱦᱟᱱᱟᱜ ᱥᱤᱨᱡᱚᱱ ᱠᱟᱛᱮ ᱚᱱᱟᱨᱮ ᱡᱤᱣᱤ ᱥᱚᱞᱚᱝ ᱨᱮᱭᱟᱜ ᱫᱟᱲᱮ ᱫᱚ ᱥᱤᱥᱤᱨᱡᱟᱹᱣᱤᱡᱟᱜ ᱜᱮ ᱢᱮᱱᱟᱜᱼᱟ, ᱚᱱᱟ ᱵᱮᱜᱚᱨ ᱚᱠᱚᱭᱟᱜ ᱦᱚᱸ ᱜᱮ ᱵᱟᱹᱱᱩᱜᱼᱟ᱾ ᱥᱤᱥᱤᱨᱡᱟᱹᱣᱤᱡ ᱩᱱᱤ ᱴᱷᱟᱹᱠᱩᱨ ᱫᱚ ᱚᱱᱟ ᱥᱚᱨᱚᱜᱽ ᱧᱩᱛᱩᱢᱟᱱ ᱯᱩᱨᱤ ᱨᱮ ᱩᱱᱠᱩ ᱫᱮᱵᱽ ᱫᱮᱵᱟᱞᱳᱠ ᱠᱚ ᱥᱟᱶᱛᱮ ᱠᱟᱛᱮᱫ ᱩᱱᱤ ᱫᱚ ᱚᱸᱰᱮ ᱜᱮᱭ ᱛᱟᱦᱮᱱ ᱛᱟᱦᱮᱸᱫ᱾ ᱥᱟᱱᱟᱢ ᱵᱚᱸᱜᱟ ᱠᱚ ᱥᱟᱶ ᱜᱟᱞᱚᱪ ᱠᱟᱛᱮᱫ ᱟᱹᱰᱤ ᱞᱮᱠᱟᱱᱟᱜ ᱜᱚᱴᱟ ᱵᱩᱴᱟᱹᱭ ᱞᱟᱹᱜᱤᱫ ᱛᱮ ᱩᱱᱤ ᱫᱚ ᱩᱱᱨᱮ ᱢᱤᱫᱴᱟᱝ ᱢᱚᱡᱽᱞᱤᱥ ᱟᱠᱷᱲᱟ ᱚᱸᱰᱮᱭ ᱴᱷᱟᱲᱚ ᱞᱮᱫ ᱛᱟᱦᱮᱸ ᱠᱟᱱᱟ᱾ ᱚᱱᱟ ᱨᱮᱭᱟᱜ ᱧᱩᱛᱩᱢ ᱫᱚ ᱛᱟᱦᱮᱸ ᱠᱟᱱᱟ ᱪᱟᱹᱣᱨᱤᱭᱟᱹ ᱢᱮᱞᱟ᱾ ᱚᱠᱛᱚ ᱡᱟᱹᱱᱤᱡ ᱚᱱᱟ ᱜᱟᱞᱚᱪ ᱟᱠᱷᱲᱟ ᱨᱮ ᱚᱱᱮ ᱥᱚᱨᱚᱜᱽᱯᱩᱨᱤ ᱨᱮᱠᱚ ᱛᱟᱦᱮᱱ ᱩᱱᱠᱩ ᱵᱚᱸᱜᱟ ᱵᱩᱨᱩ ᱠᱚ ᱦᱚᱦᱚ ᱡᱟᱣᱨᱟ ᱠᱚ ᱞᱟᱹᱜᱤᱫ ᱛᱮ ᱢᱤᱫᱴᱟᱝ ᱵᱚᱸᱜᱟ ᱚᱸᱰᱮ ᱥᱟᱵ ᱜᱚᱴᱟ ᱨᱮᱭ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱞᱤᱴᱟᱹ ᱜᱚᱸᱥᱟᱭ᱾ ᱥᱚᱨᱚᱜᱽᱯᱩᱨᱤ ᱨᱮᱠᱚ ᱛᱟᱦᱮᱱ ᱥᱟᱱᱟᱢ ᱵᱚᱸᱜᱟ ᱵᱩᱨᱩ ᱠᱚᱜᱮ ᱩᱱᱤ ᱫᱚ ᱟᱹᱰᱤ ᱛᱮᱫ ᱜᱮᱠᱚ ᱠᱩᱥᱤᱭᱟᱭ ᱛᱟᱦᱮᱸᱫ᱾ ᱟᱨ ᱩᱱᱨᱮ ᱩᱱᱤ ᱫᱚ ᱚᱱᱮ ᱥᱟᱱᱟᱢ ᱵᱚᱸᱜᱟ ᱵᱩᱨᱩ ᱠᱚ ᱚᱱᱟ ᱪᱟᱹᱣᱨᱤᱭᱟᱹ ᱢᱮᱞᱟ ᱨᱮ ᱦᱚᱦᱚ ᱥᱩᱨ ᱠᱚ ᱵᱟᱠᱷᱨᱟ ᱛᱮ ᱦᱟᱸᱠᱟ ᱰᱟᱠᱟ ᱨᱮᱭ ᱛᱟᱦᱮᱸᱭᱮᱱ ᱠᱷᱟᱹᱛᱤᱨ ᱟᱡ ᱜᱮ ᱟᱫᱚ ᱥᱚᱨᱚᱜᱽᱯᱩᱨᱤ ᱨᱤᱱᱤᱡ ᱜᱚᱰᱮᱛ ᱞᱮᱠᱟ ᱛᱮᱠᱚ ᱜᱚᱴᱟ ᱠᱮᱫᱮᱭᱟ᱾ ᱩᱱ ᱠᱷᱚᱱ ᱜᱮ ᱚᱱᱮ ᱚᱱᱟ ᱥᱚᱨᱚᱜᱽᱯᱩᱨᱤ ᱨᱮᱫᱚ ᱜᱚᱰᱮᱛ ᱞᱮᱠᱟ ᱛᱮᱦᱚᱸ ᱩᱱᱤᱭᱟᱜ ᱩᱱᱩᱨᱩᱢ ᱫᱚ ᱦᱩᱭᱮᱱ ᱛᱟᱭᱟ᱾